ᱢᱩᱠ ᱟᱠᱷᱲᱟ, ᱚᱱᱟ ᱢᱟᱱᱛᱟᱨ ᱟᱠᱷᱲᱟ ᱛᱟᱞᱟᱛᱮ ᱟᱵᱚ ᱡᱤᱭᱚᱱ ᱨᱮ ᱞᱟᱹᱠᱛᱤᱭᱟᱱᱟᱜ ᱥᱟᱱᱟᱢᱟᱜ ᱡᱤᱱᱤᱥ ᱵᱚᱱ ᱥᱮᱬᱟᱭᱮᱫ ᱠᱟᱱ ᱛᱟᱦᱮᱱᱟ᱾ ᱪᱟᱦᱮ ᱨᱳᱜᱽ ᱟᱡᱟᱨ ᱠᱷᱚᱱ ᱵᱟᱧᱪᱟᱜ ᱞᱟᱹᱜᱤᱫ ᱢᱟᱱᱛᱟᱨ ᱟᱠᱷᱲᱟ, ᱪᱟᱦᱮ ᱯᱷᱟᱹᱫ ᱦᱚᱲ ᱠᱷᱚᱱ ᱵᱟᱧᱪᱟᱜ ᱞᱟᱹᱜᱤᱫ ᱯᱟᱹᱠ ᱟᱠᱷᱲᱟ, ᱟᱨ ᱪᱟᱦᱮ ᱟᱯᱱᱟᱨ ᱡᱤᱭᱚᱱ ᱨᱮᱱᱟᱜ ᱨᱟᱹᱥ ᱨᱟᱹᱝ, ᱡᱤᱭᱚᱱ ᱨᱮᱱᱟᱜ ᱟᱹᱨᱤᱪᱟᱹᱞᱤ, ᱥᱚᱢᱟᱡᱽ ᱨᱮᱱᱟᱜ ᱟᱹᱨᱤᱪᱟᱹᱞᱤ, ᱚᱱᱟ ᱞᱟᱜᱽᱬᱮ ᱟᱠᱷᱲᱟ ᱛᱟᱞᱟ ᱛᱮᱵᱚᱱ ᱥᱤᱠᱷᱱᱟᱹᱛᱚᱜ ᱠᱟᱱ ᱛᱟᱦᱮᱱᱟ᱾ ᱛᱮᱦᱮᱧ ᱱᱚᱣᱟ ᱠᱚ ᱟᱠᱷᱲᱟ ᱥᱟᱭᱮᱫ ᱡᱚᱛᱚ ᱟᱛᱳ ᱠᱷᱚᱱ ᱢᱟᱞᱚᱴ ᱟᱠᱟᱱ ᱛᱟᱵᱚᱱ ᱛᱮ ᱟᱹᱰᱤ ᱜᱟᱱ ᱡᱩᱣᱟᱹᱱ ᱠᱚ ᱥᱚᱢᱟᱡᱽ ᱨᱮᱱᱟᱜ ᱠᱟᱹᱢᱤ ᱠᱷᱚᱱ ᱠᱚ ᱥᱟᱺᱜᱤᱧ ᱮᱱᱟ᱾ ᱥᱚᱢᱟᱡᱽ ᱨᱮᱱᱟᱜ ᱠᱟᱹᱢᱤ ᱠᱷᱚᱱ ᱠᱚ ᱥᱟᱺᱜᱤᱧ ᱟᱠᱟᱱ ᱛᱮ ᱛᱮᱦᱮᱧ ᱥᱚᱢᱟᱡᱽ ᱨᱮᱱᱟᱜ ᱟᱹᱰᱤ ᱜᱟᱱ ᱠᱟᱥᱴᱚᱢ, ᱟᱹᱰᱤ ᱜᱟᱱ ᱠᱟᱥᱴᱚᱢᱟᱨᱤ ᱞᱚ ᱱᱤᱛᱚᱜ ᱵᱚᱱ ᱦᱤᱲᱤᱧ ᱤᱫᱤᱭᱮᱫ ᱠᱟᱱᱟ᱾ ᱢᱟᱹᱡᱷᱤ ᱯᱟᱨᱜᱟᱱᱟ ᱥᱩᱥᱟᱹᱨ ᱵᱟᱹᱭᱥᱤᱭᱟᱜ ᱫᱤᱱᱟᱹᱢ ᱜᱮ ᱯᱨᱚᱭᱟᱥ ᱢᱮᱱᱟᱜᱼᱟ, ᱟᱵᱚ ᱠᱟᱥᱴᱚᱢ ᱵᱚᱱ ᱨᱩᱠᱷᱤᱭᱟᱹᱭᱟ᱾ ᱠᱟᱥᱴᱚᱢ ᱵᱚᱱ ᱟᱫ ᱠᱮᱫᱟ ᱢᱮᱱᱠᱷᱟᱱ, ᱠᱟᱥᱴᱚᱢ ᱪᱟᱵᱟᱭᱮᱱᱟ ᱢᱮᱱᱠᱷᱟᱱ ᱟᱵᱚ ᱠᱟᱥᱴᱚᱢᱟᱨᱤ ᱞᱚ ᱪᱟᱵᱟᱭᱮᱱᱟ, ᱟᱨ ᱠᱟᱥᱴᱚᱢᱟᱨᱤ ᱞᱚ ᱪᱟᱵᱟᱭᱮᱱᱟ ᱢᱮᱱᱠᱷᱟᱱ ᱟᱵᱚᱣᱟᱜ ᱩᱯᱨᱩᱢ, ᱡᱟᱦᱟᱸ ᱫᱚ ᱥᱚᱝᱵᱤᱫᱷᱟᱱᱤᱠ ᱢᱤᱫᱴᱮᱱ ᱥᱚᱢᱤᱛᱤ ᱢᱮᱱᱟᱜᱼᱟ, ᱞᱳᱠᱩᱨ ᱥᱚᱢᱤᱛᱤ, ᱢᱚᱫᱚᱱ ᱞᱳᱠᱩᱨ ᱥᱚᱢᱤᱛᱤ ᱠᱚ ᱢᱮᱛᱟᱣᱟᱜᱼᱟ᱾ 1965 ᱨᱮ ᱱᱚᱣᱟ ᱫᱚ ᱥᱚᱨᱠᱟᱨᱮ ᱵᱟᱦᱟᱞ ᱞᱮᱫᱟ, ᱴᱨᱟᱭᱵᱟᱞ ᱚᱠᱚᱭ ᱠᱟᱱᱟ ᱠᱚ ᱱᱚᱣᱟ ᱵᱤᱥᱚᱭ ᱨᱮ ᱥᱴᱟᱰᱤ ᱞᱟᱹᱜᱤᱫ᱾ ᱩᱱᱤ ᱞᱳᱠᱩᱨ ᱥᱚᱢᱤᱛᱤ ᱯᱟᱸᱪ ᱜᱚᱴᱮᱱ ᱠᱨᱟᱭᱴᱮᱨᱤᱭᱟᱭ ᱮᱢ ᱟᱠᱟᱱᱟ᱾ हम ट्राइबल उसको मानते हैं जिसका आदिम लक्षण हो, ᱟᱹᱫᱤᱢ ᱞᱚᱪᱷᱚᱱ ᱧᱮᱞᱚᱜ ᱨᱮ ᱡᱮᱞᱮᱠᱟ ᱟᱵᱚ ᱵᱚᱱ ᱵᱷᱟᱜᱽᱣᱟ ᱠᱚᱜᱼᱟ᱾ ᱱᱤᱛ ᱦᱚᱸ ᱵᱟᱡᱟᱨ ᱨᱮ ᱟᱵᱚᱨᱮᱱ ᱢᱟᱨᱮ ᱦᱚᱲ ᱠᱚ ᱧᱮᱞ ᱛᱮᱜᱮᱢ ᱧᱮᱞ ᱴᱷᱤᱠᱮᱭᱟ ᱱᱩᱭ ᱫᱚᱭ ᱥᱟᱱᱛᱟᱲ ᱠᱟᱱᱟ ᱢᱮᱱᱛᱮ᱾ ᱚᱱᱟ ᱞᱮᱠᱟᱜᱮ ᱫᱚᱥᱟᱨ ᱠᱨᱟᱭᱴᱮᱨᱤᱭᱟ ᱞᱟᱹᱭ ᱟᱠᱟᱫᱟ, ᱰᱤᱥᱴᱤᱝᱠᱴ ᱞᱮᱝᱜᱩᱭᱮᱡᱽ ᱮᱱᱰ ᱠᱟᱞᱪᱟᱨ, ᱚᱱᱩᱴᱷᱤ ᱵᱷᱟᱥᱟ ᱟᱨ ᱥᱚᱝᱥᱠᱨᱤᱛᱤ᱾ ᱟᱵᱚ ᱥᱟᱱᱛᱟᱲ ᱥᱚᱢᱟᱡᱽ ᱨᱮᱱᱟᱜ ᱱᱟᱨᱛᱟ ᱪᱷᱟᱹᱴᱭᱟᱹᱨ ᱠᱷᱚᱱᱟᱜ ᱞᱟᱹᱭ ᱠᱟᱛᱮ ᱵᱟᱯᱞᱟ ᱵᱤᱦᱟᱹ, ᱵᱷᱚᱡᱽ ᱵᱷᱟᱸᱰᱟᱱ ᱨᱮ ᱡᱩᱫᱟᱹ ᱡᱩᱫᱟᱹ ᱞᱮᱠ ᱵᱤᱫ ᱢᱮᱱᱟᱜ ᱛᱟᱵᱚᱱᱟ᱾ ᱡᱟᱦᱟᱸᱴᱟᱜ ᱞᱮᱠ ᱵᱤᱞ ᱫᱚ ᱟᱵᱚᱣᱟᱜ ᱥᱚᱝᱵᱤᱫᱷᱟᱱ ᱨᱮᱠᱚ ᱥᱩᱪᱤᱵᱚᱫᱽᱫᱷ ᱟᱠᱟᱫᱟ ᱟᱨ ᱢᱤᱫᱴᱮᱡ ᱠᱨᱟᱭᱴᱮᱨᱤᱭᱟ ᱞᱮᱠᱟ ᱛᱮᱠᱚ ᱞᱟᱹᱭ ᱟᱠᱟᱫᱟ, ᱱᱩᱠᱩᱣᱟᱜ ᱫᱚ ᱟᱱᱩᱴᱷᱤ ᱥᱚᱝᱥᱠᱨᱤᱛᱤ ᱢᱮᱱᱟᱜᱼᱟ, ᱟᱱᱩᱴᱷᱤ ᱵᱷᱟᱥᱟ ᱢᱮᱱᱟᱜᱼᱟ᱾ ᱛᱮᱦᱮᱧ ᱵᱟᱨ ᱦᱚᱲ ᱵᱚᱱ ᱜᱟᱞᱢᱟᱨᱟᱜᱼᱟ ᱵᱟᱡᱟᱨ ᱛᱟᱞᱟᱨᱮ, ᱮᱴᱟᱜ ᱡᱟᱹᱛᱤ ᱨᱮᱱ ᱦᱚᱲ ᱵᱟᱝ ᱠᱚ ᱵᱩᱡᱷᱟᱹᱣ ᱧᱟᱢᱟ᱾ ᱛᱚ ᱟᱱᱩᱴᱷᱤ ᱵᱷᱟᱥᱟ ᱥᱚᱝᱥᱠᱨᱤᱛᱤ ᱦᱩᱭᱮᱱ ᱛᱟᱵᱚᱱᱟ᱾ ᱛᱮᱥᱟᱨ ᱠᱨᱟᱭᱴᱮᱨᱤᱭᱟ ᱫᱚᱭ ᱞᱟᱹᱭ ᱟᱠᱟᱫᱟ ᱡᱤᱭᱳᱜᱨᱟᱯᱷᱤᱠᱟᱞ ᱟᱭᱥᱳᱞᱮᱥᱚᱱ, ᱵᱷᱳᱜᱳᱞᱤᱠ ᱵᱤᱞᱜᱟᱣ᱾ ᱥᱟᱱᱛᱟᱲ ᱟᱛᱳ ᱥᱮ ᱟᱵᱚ ᱦᱚᱲ ᱥᱚᱢᱟᱡᱽ ᱨᱮᱱᱟᱜ ᱟᱛᱳ ᱧᱮᱞ ᱢᱮ, ᱵᱩᱨᱩ ᱡᱟᱯᱟᱜ, ᱵᱤᱨ ᱟᱲᱮ, ᱵᱩᱨᱩ ᱫᱷᱟᱥᱱᱟ, ᱚᱱᱠᱟ ᱚᱱᱠᱟᱱ ᱡᱟᱭᱜᱟ ᱨᱮ ᱢᱮᱱᱟᱜ ᱠᱚᱣᱟ, ᱱᱟ ᱠᱤ ᱵᱟᱡᱟᱨ ᱛᱟᱞᱟᱨᱮ᱾ ᱵᱟᱡᱟᱨ ᱛᱟᱞᱟᱨᱮ ᱛᱟᱦᱮᱸ ᱠᱟᱱ ᱛᱟᱵᱚᱱᱟ ᱦᱚᱲ ᱠᱚ ᱛᱟᱦᱮᱸ ᱞᱮᱱᱠᱷᱟᱱ ᱩᱱᱠᱩ ᱥᱟᱱᱟᱢ ᱟᱨᱦᱚᱸ ᱵᱤᱨ ᱵᱩᱨᱩ ᱥᱮᱱ ᱠᱚ ᱪᱟᱞᱟᱣ ᱮᱱᱟ᱾ ᱪᱮᱫᱟᱜ? ᱟᱵᱚᱣᱟᱜ ᱠᱨᱟᱭᱴᱮᱨᱤᱭᱟ ᱢᱮᱱᱟᱜᱼᱟ, ᱟᱵᱚ ᱢᱟᱭᱟᱢ ᱨᱮᱜᱮ ᱢᱮᱱᱟᱜ ᱛᱟᱵᱚᱱᱟ ᱟᱵᱚᱣᱟᱜ ᱡᱤᱭᱳᱜᱨᱟᱯᱷᱤᱠᱟᱞ ᱟᱭᱥᱳᱞᱮᱥᱚᱱ᱾ ᱯᱩᱱᱟᱜ ᱫᱚ ᱢᱮᱱᱟᱜᱼᱟ ᱥᱟᱭᱱᱮᱥ ᱤᱱ ᱠᱚᱱᱴᱮᱠᱴ ᱤᱱ ᱞᱟᱨᱡᱽ, ᱵᱚᱦᱩᱥᱚᱝᱠᱷᱭᱚᱠ ᱥᱚᱢᱩᱫᱟᱭ ᱥᱮ ᱥᱚᱢᱯᱚᱨᱠ ᱢᱮ ᱥᱚᱝᱠᱳᱪ᱾ ᱛᱮᱦᱮᱧ ᱦᱚᱸ ᱟᱵᱚᱨᱮᱱ ᱦᱚᱲ ᱡᱩᱫᱤ ᱮᱴᱟᱜ ᱡᱟᱹᱛ ᱨᱮᱱ ᱦᱚᱲ ᱠᱚ ᱰᱷᱮᱨ ᱠᱚ ᱥᱟᱸᱜᱮᱭᱮᱱᱟ, ᱢᱮᱱᱠᱷᱟᱱ ᱟᱫᱚ ᱵᱚᱱ ᱢᱤᱫ ᱟᱲᱮᱭᱮᱱ ᱜᱮ᱾ ᱛᱚ ᱚᱱᱟ ᱦᱚᱸ ᱢᱤᱫᱴᱮᱡ ᱠᱨᱟᱭᱴᱮᱨᱤᱭᱟ ᱠᱚ ᱪᱤᱱᱦᱟᱹᱯ ᱟᱠᱟᱫᱟ᱾ ᱟᱨ ᱢᱚᱬᱮᱭᱟᱜ ᱫᱚ ᱢᱮᱱᱟᱜᱼᱟ ᱤᱠᱳᱱᱚᱢᱤᱠᱟᱞ ᱵᱮᱠᱣᱟᱨᱰᱱᱮᱥ᱾ ᱛᱚ ᱟᱹᱰᱤᱜᱟᱱ ᱤᱠᱳᱱᱚᱢᱤᱠᱟᱞ ᱵᱮᱠᱣᱟᱨᱰᱱᱮᱥ ᱢᱚᱛᱞᱚᱵ ᱟᱨᱛᱷᱤᱠ ᱯᱤᱪᱷᱲᱮᱯᱚᱱ᱾ ᱛᱚ ᱱᱚᱣᱟ ᱨᱮᱫᱚ ᱟᱹᱰᱤ ᱫᱤᱱ ᱫᱚ ᱱᱚᱣᱟ ᱜᱮ ᱤᱧ ᱦᱚᱧ ᱦᱩᱫᱤᱥᱮᱫ ᱠᱟᱱ ᱛᱟᱦᱮᱱᱟ, ᱟᱞᱮ ᱫᱚ ᱵᱚᱞᱮ ᱨᱮᱸᱜᱮᱡ ᱚᱨᱮᱡ ᱜᱮ ᱠᱚ ᱞᱮᱠᱷᱟ ᱞᱮᱭᱟ᱾ ᱛᱚ ᱤᱠᱳᱱᱚᱢᱤᱠᱟᱞ ᱵᱮᱠᱣᱟᱨᱰᱱᱮᱥ ᱢᱟᱱᱮ ᱚᱱᱟ ᱨᱮᱸᱜᱮᱡ ᱚᱨᱮᱡ ᱫᱚ ᱵᱟᱝ, ᱤᱠᱳᱱᱚᱢᱤᱠᱟᱞ ᱵᱮᱠᱣᱟᱨᱰᱱᱮᱥ ᱢᱚᱛᱞᱚᱵ ᱟᱵᱚ ᱫᱚ ᱚᱱᱟ ᱯᱚᱭᱥᱟ ᱴᱟᱠᱟ ᱛᱮᱫᱚ ᱢᱟᱱᱮ ᱡᱟᱦᱟᱱᱟᱜ ᱠᱤᱨᱤᱧ ᱟᱹᱠᱷᱨᱤᱧ ᱢᱟᱱᱮ ᱵᱟᱵᱚᱱ ᱠᱩᱥᱤᱭᱟᱜ ᱠᱟᱱ ᱛᱟᱦᱮᱱᱟ᱾ ᱟᱹᱰᱤ ᱥᱮᱫᱟᱭ ᱠᱷᱚᱱᱟᱜ ᱜᱮ ᱟᱵᱚ ᱛᱟᱞᱟ ᱨᱮᱫᱚ ᱵᱚᱥᱛᱩ ᱵᱤᱱᱤᱢᱚᱭ ᱯᱨᱚᱱᱟᱞᱤ ᱢᱮᱱᱟᱜᱼᱟ᱾ ᱥᱩᱨ ᱫᱤᱱ ᱦᱟᱹᱨᱤᱡ ᱤᱧ ᱚᱱᱠᱟ ᱟᱛᱳ ᱚᱲᱟᱜ ᱤᱧ ᱪᱟᱞᱟᱣ ᱵᱟᱲᱟᱜᱼᱟ, ᱛᱚ ᱟᱫᱚᱧ ᱢᱮᱛᱟ ᱠᱚᱣᱟ, "ᱢᱤᱫᱴᱮᱱ ᱥᱤᱢ ᱫᱚᱨᱠᱟᱨᱟᱹᱧ ᱠᱟᱱ ᱛᱟᱦᱮᱱᱟ", ᱟᱫᱚ ᱠᱚ ᱢᱮᱱᱟ, "ᱤᱫᱤᱭᱟ᱾" ᱵᱟᱠᱚ ᱢᱮᱱᱟ ᱵᱚᱞᱮ, "ᱱᱤᱱᱟᱹᱜ ᱯᱚᱭᱥᱟ ᱤᱢᱟᱹᱧ ᱢᱮ᱾" ᱚᱱᱟᱜᱮ ᱮᱴᱟᱜ ᱡᱟᱹᱛᱤ ᱴᱷᱮᱱ ᱪᱟᱞᱟᱜ ᱢᱮ, ᱵᱚᱞᱮ, "ᱮᱠ ᱢᱩᱨᱜᱟ ᱪᱟᱦᱤᱭᱮ ᱛᱚ ᱛᱩᱨᱟᱱᱛ 500 ᱴᱟᱠᱟ ᱞᱟᱜᱮᱜᱟ᱾" ᱢᱮᱱᱠᱷᱟᱱ ᱟᱵᱚ ᱥᱚᱢᱟᱡᱽ ᱨᱮᱫᱚ ᱱᱚᱝᱠᱟ ᱛᱟᱦᱮᱸ ᱠᱟᱱᱟ, ᱢᱟᱱᱮ ᱟᱢ ᱥᱤᱢ ᱫᱚᱨᱠᱟᱨᱮᱢ ᱠᱟᱱ ᱴᱷᱤᱠ ᱜᱮ ᱤᱫᱤᱭᱟ, ᱟᱨᱦᱚᱸ ᱟᱡ ᱦᱚᱸ ᱫᱚᱨᱠᱟᱨ ᱨᱮ ᱟᱢ ᱴᱷᱮᱱ ᱦᱚᱸ ᱦᱮᱡ ᱪᱟᱞᱟᱜᱼᱟ, ᱟᱫᱚ ᱢᱮᱱᱟ ᱵᱚᱞᱮ ᱥᱤᱢ ᱵᱚᱞᱮ ᱤᱧ ᱦᱚᱸ ᱫᱚᱨᱠᱟᱨᱤᱧ ᱠᱟᱱ ᱛᱟᱦᱮᱱᱟ, ᱢᱟᱱᱮ ᱱᱚᱝᱠᱟ ᱛᱟᱦᱮᱸ ᱠᱟᱱᱟ᱾ ᱫᱚᱥᱟᱨ ᱠᱟᱛᱷᱟᱧ ᱧᱮᱞ ᱵᱟᱲᱟ ᱟᱠᱟᱫ ᱠᱚᱣᱟ ᱠᱟᱹᱢᱤ ᱨᱮ, ᱥᱩᱨ ᱫᱤᱱ ᱦᱟᱹᱨᱤᱡ ᱯᱚᱭᱥᱟ ᱛᱮᱫᱚ ᱦᱚᱲ ᱡᱟᱦᱟᱸᱭ ᱴᱷᱮᱱ ᱠᱩᱲᱟᱹᱭ ᱫᱚ ᱵᱟᱠᱚ ᱠᱟᱹᱢᱤᱭᱮᱫ ᱠᱟᱱ ᱛᱟᱦᱮᱱᱟ, ᱜᱚᱲᱚ ᱞᱮᱠᱟ ᱛᱮᱠᱚ ᱠᱟᱹᱢᱤ ᱠᱟᱱ ᱛᱟᱦᱮᱱᱟ᱾ ᱵᱚᱞᱮ ᱢᱤᱫ ᱫᱤᱱ ᱜᱟᱱ ᱜᱚᱲᱚ ᱟᱞᱮ ᱢᱮ, ᱛᱚ ᱪᱟᱞᱟᱣᱮᱱ ᱜᱮ᱾ ᱩᱱᱤ ᱦᱚᱸ ᱡᱮ ᱞᱟᱹᱠᱛᱤᱭᱟ, ᱩᱱ ᱦᱤᱞᱳᱜ ᱫᱚ ᱟᱯᱮ, ᱟᱢ ᱦᱚᱸ ᱜᱚᱲᱚ ᱟᱹᱧ ᱢᱮ᱾ ᱛᱚ ᱱᱚᱜᱼᱚᱭ ᱱᱚᱝᱠᱟ ᱜᱚᱲᱚ ᱜᱚᱯᱚᱲᱚ ᱛᱟᱦᱮᱸ ᱠᱟᱱ ᱛᱟᱵᱚᱱᱟ᱾ ᱟᱨ ᱪᱤᱡᱽ ᱵᱟᱹᱥᱩᱫ ᱦᱚᱸ ᱮᱢ ᱪᱟᱞ ᱛᱟᱦᱮᱸ ᱠᱟᱱ ᱛᱟᱵᱚᱱᱟ᱾ ᱟᱢ ᱴᱷᱮᱱ ᱢᱟᱱᱮ ᱦᱩᱲᱩ ᱜᱷᱟᱴᱟᱣᱮᱱ ᱠᱷᱟᱱ ᱤᱧ ᱴᱷᱮᱱ ᱠᱚ ᱤᱫᱤ ᱢᱮ, ᱤᱧ ᱴᱷᱮᱱ ᱥᱤᱢᱮ ᱜᱷᱟᱴᱟᱣᱮᱱ ᱠᱷᱟᱱ ᱦᱟᱹᱱᱤ ᱴᱷᱮᱱ ᱠᱷᱚᱱᱤᱧ ᱟᱹᱜᱩᱭᱟ, ᱱᱚᱝᱠᱟ ᱢᱟᱱᱮ ᱟᱵᱚᱣᱟᱜ ᱪᱟᱞ ᱛᱟᱦᱮᱸ ᱠᱟᱱᱟ᱾ ᱫᱚᱥᱟᱨ ᱞᱮᱠᱟᱛᱮ ᱟᱵᱚ ᱟᱹᱰᱤᱜᱟᱱ ᱢᱟᱹᱪᱤᱥ ᱠᱚᱫᱚ ᱥᱟᱭᱮᱫ ᱵᱟᱵᱚᱱ ᱦᱟᱛᱟᱣᱮᱫ ᱠᱟᱱ ᱛᱟᱦᱮᱱᱟ, ᱥᱮᱸᱜᱮᱞ ᱠᱚᱭ ᱨᱮᱱᱟᱜ ᱥᱤᱥᱴᱮᱢ ᱛᱟᱦᱮᱸ ᱠᱟᱱ ᱛᱟᱵᱚᱱᱟ, ᱦᱮᱸ ᱥᱮ ᱵᱟᱝ? ᱥᱮᱸᱜᱮᱞ ᱵᱚᱱ ᱠᱚᱭᱮᱫ ᱠᱟᱱ ᱛᱟᱦᱮᱱᱟ, ᱵᱩᱞᱩᱝ ᱵᱚᱱ ᱠᱚᱭᱮᱫ ᱠᱟᱱ ᱛᱟᱦᱮᱱᱟ, ᱰᱤᱵᱤ ᱥᱩᱱᱩᱢ ᱵᱚᱱ ᱠᱚᱭᱮᱫ ᱠᱟᱱ ᱛᱟᱦᱮᱱᱟ᱾ ᱢᱟᱱᱮ ᱵᱟᱹᱱᱩᱜ ᱛᱤᱧᱟᱹ ᱚᱱᱟ ᱤᱭᱟᱹ ᱛᱮᱫᱚ ᱵᱟᱵᱚᱱ ᱠᱚᱭᱮᱫ ᱠᱟᱱ ᱛᱟᱦᱮᱱᱟ᱾ ᱢᱤᱫᱴᱮᱱ ᱥᱚᱢᱵᱟᱫ, ᱥᱚᱢᱟᱡᱽ ᱛᱟᱞᱟᱨᱮ ᱢᱤᱫᱴᱮᱱ ᱥᱚᱢᱵᱟᱫ ᱵᱟᱨᱠᱟᱨᱟᱨ ᱫᱚᱦᱚᱭ ᱞᱟᱹᱜᱤᱫ ᱱᱚᱣᱟ ᱠᱚ ᱥᱤᱥᱴᱮᱢ ᱛᱟᱦᱮᱸ ᱠᱟᱱ ᱛᱟᱵᱚᱱᱟ᱾ ᱟᱫᱚ ᱟᱹᱰᱤ ᱜᱟᱱ ᱠᱟᱛᱷᱟ ᱱᱟᱦᱟᱜ ᱢᱮᱱᱟᱜ ᱛᱟᱵᱚᱱᱟ᱾ ᱤᱧ ᱵᱤᱥᱮᱥ ᱫᱚ ᱵᱤᱥᱚᱭ ᱨᱮᱱᱟᱜ ᱤᱧ ᱯᱨᱚᱵᱮᱥ ᱠᱮᱫ ᱛᱟᱵᱚᱱᱟ᱾ ᱛᱮᱦᱮᱧ ᱪᱮᱫ ᱞᱟᱹᱜᱤᱫ ᱵᱚᱱ ᱡᱟᱨᱣᱟ ᱟᱠᱟᱱᱟ? ᱢᱟᱹᱡᱷᱤ ᱯᱟᱨᱜᱟᱱᱟ ᱥᱩᱥᱟᱹᱨ ᱵᱟᱹᱭᱥᱤ ᱜᱮ ᱱᱚᱣᱟ ᱠᱟᱛᱷᱟᱭ ᱦᱩᱫᱤᱥ ᱮᱫᱟ ᱥᱮ ᱡᱚᱛᱚ ᱦᱚᱲ ᱵᱚᱱ ᱦᱩᱫᱤᱥᱟ? ᱛᱮᱦᱮᱧ ᱡᱩᱫᱤ ᱢᱟᱱ ᱞᱤᱭᱟ ᱡᱚᱛᱚ ᱦᱚᱲ ᱛᱮ ᱱᱚᱣᱟ ᱠᱟᱛᱷᱟ ᱵᱚᱱ ᱦᱩᱫᱤᱥᱟ, ᱟᱨᱦᱚᱸ ᱵᱚᱱ ᱢᱮᱱᱟ ᱵᱟᱝ, ᱱᱚᱣᱟ ᱥᱤᱥᱴᱮᱢ ᱟᱨᱦᱚᱸ ᱥᱚᱢᱟᱡᱽ ᱛᱟᱞᱟ ᱨᱮᱵᱚᱱ ᱨᱚᱯᱷᱟ ᱨᱩᱣᱟᱹᱲᱟ, ᱛᱚ ᱱᱤᱥᱪᱤᱛ ᱢᱮᱱᱟᱜᱼᱟ ᱛᱮᱦᱮᱧ 86 ᱯᱟᱣᱟᱛᱚᱞ ᱨᱮᱱ ᱡᱚᱜᱽ ᱢᱟᱹᱡᱷᱤ ᱵᱟᱵᱟ ᱠᱚ ᱥᱮᱴᱮᱨ ᱟᱠᱟᱱ ᱛᱟᱵᱚᱱᱟ, 86 ᱯᱟᱣᱟᱛᱚᱞ ᱨᱮᱱ ᱡᱩᱣᱟᱹᱱ ᱠᱚᱲᱟ ᱠᱚ ᱥᱮᱴᱮᱨ ᱟᱠᱟᱱ ᱛᱟᱵᱚᱱᱟ᱾ ᱱᱚᱰᱮ ᱠᱷᱚᱱ ᱨᱩᱣᱟᱹᱲ ᱠᱟᱛᱮ ᱟᱛᱳ ᱟᱛᱳ ᱨᱮ ᱟᱨᱦᱚᱸ ᱫᱩᱲᱩᱵ ᱯᱮ ᱫᱚᱦᱚᱭ ᱛᱟᱵᱚᱱᱟ᱾ ᱡᱩᱣᱟᱹᱱ ᱜᱟᱶᱛᱟ ᱨᱮᱱᱟᱜ ᱥᱮᱢᱤᱱᱟᱨ ᱨᱮ ᱱᱚᱣᱟ ᱞᱮ ᱵᱟᱰᱟᱭ ᱧᱟᱢ ᱟᱹᱜᱩ ᱠᱮᱫᱟ᱾ ᱟᱨ ᱚᱸᱰᱮ ᱠᱷᱚᱱ ᱟᱨᱦᱚᱸ ᱱᱟᱭᱮ ᱥᱤᱨᱮ ᱛᱮ ᱥᱮᱫᱟᱭ ᱥᱤᱥᱴᱮᱢ ᱱᱟᱭᱮ ᱥᱤᱨᱮ ᱛᱮ ᱡᱩᱣᱟᱹᱱ ᱠᱚᱣᱟᱜ ᱰᱮᱵᱷᱞᱚᱯᱢᱮᱱᱴ ᱞᱟᱹᱜᱤᱫ ᱢᱤᱫᱴᱮᱱ ᱮᱠᱥᱚᱱ ᱯᱞᱟᱱ ᱵᱚᱱ ᱵᱮᱱᱟᱣᱟ᱾ ᱟᱨ ᱥᱚᱨᱠᱟᱨ ᱨᱮᱱ ᱦᱚᱲ ᱦᱚᱸ ᱱᱚᱣᱟ ᱠᱟᱛᱷᱟ, ᱥᱚᱨᱠᱟᱨ ᱨᱮᱱ ᱯᱚᱫᱟᱫᱷᱤᱠᱟᱨᱤ ᱵᱚᱱ ᱵᱟᱰᱟᱭ ᱧᱟᱢ ᱦᱚᱪᱚ ᱠᱚᱣᱟ, ᱟᱞᱮ ᱡᱩᱣᱟᱹᱱ ᱠᱚᱫᱚ ᱱᱚᱜᱼᱚᱭ ᱱᱚᱝᱠᱟ ᱪᱚ ᱰᱮᱵᱷᱞᱚᱯᱚᱜ ᱞᱮ ᱢᱮᱱᱮᱫ ᱠᱟᱱ, ᱟᱯᱮ ᱪᱮᱫ ᱯᱮ ᱢᱮᱱ ᱮᱫᱟ? ᱢᱚᱧᱪ ᱵᱟᱞᱮᱥᱚᱨ ᱵᱟᱹᱵᱩᱧ ᱡᱤᱢᱟᱹᱣᱟᱭ ᱠᱟᱱᱟ, ᱞᱟᱦᱟ ᱥᱮᱫ ᱟᱢᱮᱢ ᱤᱫᱤ ᱛᱟᱵᱚᱱᱟ᱾ ᱟᱨ ᱵᱤᱪ ᱨᱮ ᱟᱨᱦᱚᱸ ᱱᱟᱜ ᱠᱩᱪ ᱚᱱᱠᱟ ᱥᱟᱞᱟᱦ ᱢᱟᱥᱣᱟᱨᱟ ᱞᱟᱹᱜᱤᱫ ᱢᱚᱧᱪ ᱥᱚᱧᱪᱟᱞᱚᱠ ᱜᱚᱢᱠᱮ ᱱᱮᱣᱛᱟᱭᱤᱧ ᱠᱷᱟᱱ ᱟᱨᱦᱚᱸ ᱟᱯᱮ ᱠᱚ ᱥᱟᱢᱟᱝ ᱨᱤᱧ ᱦᱤᱡᱩᱜᱼᱟ᱾ ᱡᱚᱦᱟᱨ᱾